ᱛᱚ ᱥᱟᱱᱟᱢ ᱠᱚ ᱡᱚᱦᱟᱨ ᱜᱮ, ᱟᱹᱞᱤᱧ ᱜᱮ ᱪᱷᱟᱠᱩᱱᱟ ᱥᱚᱨᱮᱱ᱾ ᱟᱥᱟᱭᱟᱞᱤᱧ ᱥᱟᱱᱟᱢ ᱠᱚ ᱱᱟᱯᱟᱭ ᱜᱮ ᱢᱮᱱᱟᱜ ᱯᱮᱭᱟ, ᱢᱚᱡᱽ ᱜᱮ ᱢᱮᱱᱟᱜ ᱯᱮᱭᱟ, ᱵᱟᱥ ᱟᱹᱞᱤᱧ ᱦᱚᱸ ᱢᱚᱡᱽ ᱜᱮ ᱢᱮᱱᱟᱜ ᱞᱤᱧᱟ᱾ ᱡᱟᱣ ᱞᱮᱠᱟ ᱜᱮ ᱯᱷᱩᱞ ᱮᱱᱴᱟᱨᱴᱮᱱᱢᱮᱱᱴ ᱡᱚᱢᱠᱟᱣ ᱨᱮ ᱢᱮᱱᱟᱜ ᱞᱤᱧᱟ ᱜᱟᱛᱮ ᱠᱚ᱾ ᱛᱚ ᱛᱮᱦᱮᱧ ᱫᱚ ᱚᱱᱟ ᱪᱚᱥᱢᱟ ᱞᱟᱜᱟᱣ ᱠᱟᱛᱮ ᱱᱟᱦᱟᱜ ᱵᱷᱤᱰᱤᱭᱳ ᱞᱤᱧ ᱵᱮᱱᱟᱣᱟ, ᱪᱮᱫᱟᱜ ᱥᱮ ᱥᱤᱛᱩᱝ ᱠᱟᱱᱟ ᱟᱹᱰᱤ ᱡᱳᱨ, ᱦᱮᱸ ᱥᱮ? ᱥᱤᱛᱩᱝ ᱠᱟᱱᱟ, ᱚᱱᱛᱮ ᱠᱷᱚᱱ ᱜᱮ ᱞᱟᱭᱤᱴ ᱦᱮᱡ ᱟᱠᱟᱱᱟ, ᱵᱟᱠᱷᱟᱱ ᱯᱮ ᱞᱟᱹᱭᱟ ᱪᱷᱟᱠᱩᱱᱟ ᱫᱟ ᱮᱢ ᱟᱹᱰᱤ ᱥᱴᱟᱭᱤᱞ ᱠᱟᱱ ᱫᱚ᱾ ᱛᱚ ᱥᱴᱟᱭᱤᱞ ᱠᱟᱛᱷᱟ ᱫᱚ ᱵᱟᱝ ᱠᱟᱱᱟ ᱵᱚᱭᱦᱟ ᱠᱚ ᱟᱨ ᱢᱤᱥᱤ ᱠᱚ, ᱛᱮᱦᱮᱧ ᱫᱚ ᱠᱟᱹᱴᱤᱡ ᱱᱚᱣᱟ ᱪᱚᱥᱢᱟ ᱞᱟᱜᱟᱣ ᱦᱩᱭᱩᱜ ᱠᱟᱱᱟ ᱟᱨ ᱛᱮᱦᱮᱧ ᱫᱚ ᱟᱣᱩᱴᱰᱳᱨ ᱨᱮ ᱥᱩᱴ ᱦᱩᱭᱩᱜ ᱠᱟᱱᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ ᱡᱚᱱᱰᱨᱟ ᱜᱮ ᱞᱟᱴᱟ ᱨᱟᱴ ᱯᱟᱴ, ᱦᱮᱸ ᱥᱮ? ᱛᱮᱦᱮᱧ ᱫᱚ ᱱᱚᱣᱟ ᱡᱚᱱᱰᱨᱟ ᱞᱟᱴᱟ ᱨᱮᱵᱚᱱ ᱨᱟᱴ ᱯᱟᱴ ᱞᱟᱹᱜᱤᱫ ᱛᱮᱵᱚᱱ ᱥᱮᱴᱮᱨ ᱟᱠᱟᱱᱟ᱾ ᱥᱮᱛᱟᱜ ᱥᱮᱛᱟᱜ ᱴᱟᱭᱤᱢ ᱫᱚ ᱦᱩᱭᱩᱜ ᱠᱟᱱᱟ 7:30 ᱵᱟᱡᱮ, 8 ᱵᱟᱡᱮ, ᱦᱮᱸ ᱥᱮ, ᱞᱟᱜᱽᱵᱷᱟᱜᱽ 7 ᱵᱟᱡᱮᱧ ᱩᱰᱩᱠ ᱞᱮᱱᱟ, ᱛᱚ ᱦᱩᱭ ᱫᱟᱲᱮᱭᱟᱜᱼᱟ 8 ᱵᱟᱡᱮ ᱦᱮᱡ ᱠᱟᱛᱮ ᱟᱹᱰᱤ ᱜᱷᱟᱹᱲᱤᱡ ᱴᱟᱭᱤᱢ ᱦᱩᱭ ᱠᱟᱱᱟ᱾ ᱛᱚ ᱡᱟᱹᱥᱛᱤ ᱵᱟᱝ ᱵᱤᱞᱚᱢ ᱠᱟᱛᱮ ᱵᱷᱤᱰᱤᱭᱳ ᱥᱮᱱ ᱵᱚᱱ ᱮᱦᱚᱵ ᱞᱮᱜᱮ ᱞᱟᱦᱟ ᱥᱮᱱ, ᱪᱮᱫ ᱪᱤᱠᱟᱹ ᱠᱟᱱᱟ ᱵᱟᱝ ᱪᱤᱠᱟᱹ ᱠᱟᱱᱟ ᱛᱮᱦᱮᱧᱟᱜ ᱜᱷᱚᱴᱱᱟ, ᱦᱮᱸ ᱥᱮ? ᱛᱚ ᱴᱷᱤᱠ ᱜᱮᱭᱟ᱾ ᱛᱚ ᱜᱟᱛᱮ ᱠᱚ, ᱡᱟᱦᱟᱸ ᱞᱮᱠᱟ ᱱᱚᱣᱟ ᱟᱹᱞᱤᱧᱟᱜ ᱤᱭᱩᱴᱩᱵᱽ ᱥᱚᱨᱮᱱ ᱮᱠᱥᱚᱱ ᱮᱱᱴᱟᱨᱴᱮᱱᱢᱮᱱᱴ ᱨᱮ ᱡᱟᱦᱟᱸ ᱛᱤᱱᱟᱹᱜ ᱥᱟᱵᱥᱠᱨᱟᱭᱵᱟᱨ ᱢᱮᱱᱟᱜ ᱯᱮ ᱛᱟᱵᱚᱱᱟ, ᱟᱹᱰᱤ ᱟᱹᱰᱤ ᱥᱟᱨᱦᱟᱣ ᱟᱹᱞᱤᱧ ᱥᱟᱯᱳᱨᱴ ᱞᱟᱹᱜᱤᱫ ᱛᱮ᱾ ᱡᱟᱭᱦᱳᱠ, ᱵᱷᱤᱭᱩᱡᱽ ᱢᱟ ᱡᱟᱹᱥᱛᱤ ᱵᱷᱤᱰᱤᱭᱳ ᱨᱮ ᱵᱟᱝ ᱪᱟᱞᱟᱜ ᱠᱟᱱᱟ, ᱢᱚᱴᱟᱢᱩᱴᱤ 100 ᱥᱮᱴᱮᱨᱚᱜ ᱠᱟᱱᱟ, ᱢᱟᱱᱮ 100, 100, ᱦᱮᱸ ᱥᱮ? ᱤᱱᱟᱹ ᱨᱮᱦᱚᱸ ᱟᱹᱞᱤᱧ ᱫᱚ ᱨᱟᱹᱥᱠᱟᱹ ᱜᱮ᱾ ᱢᱤᱫ ᱫᱤᱱ ᱦᱤᱞᱳᱜ ᱦᱚᱸ ᱵᱟᱹᱞᱤᱧ ᱞᱟᱹᱭ ᱠᱟᱜᱼᱟ ᱡᱮ ᱵᱷᱤᱰᱤᱭᱳ ᱵᱟᱯᱮ ᱧᱮᱞᱟ, ᱵᱟᱯᱮ ᱞᱟᱹᱭ ᱠᱮᱫ ᱛᱟᱵᱚᱱᱟ᱾ ᱛᱚ ᱡᱟᱦᱟᱸᱭᱟᱜ ᱤᱪᱪᱷᱟ ᱢᱮᱱᱟᱜᱼᱟ ᱩᱱᱤ ᱜᱮ ᱠᱚᱨᱟᱣᱟᱭ ᱥᱮ, ᱡᱟᱦᱟᱸᱭᱟᱜ ᱤᱪᱪᱷᱟ ᱵᱟᱹᱪᱩᱜᱼᱟ ᱩᱱᱤ ᱵᱟᱭ ᱠᱚᱨᱟᱣᱟ᱾ ᱛᱚ ᱥᱟᱱᱟᱢ ᱠᱚᱜᱮ ᱟᱹᱰᱤ ᱟᱹᱰᱤ ᱥᱟᱨᱦᱟᱣ᱾ ᱛᱚ ᱴᱷᱤᱠ ᱜᱮᱭᱟ, ᱡᱟᱦᱟᱸ ᱞᱮᱠᱟ ᱱᱚᱣᱟ ᱯᱞᱟᱴᱯᱷᱚᱨᱢ ᱵᱮᱱᱟᱣ ᱦᱩᱭ ᱠᱟᱱᱟ, ᱱᱤᱦᱟᱹᱛ ᱵᱷᱤᱰᱤᱭᱳ ᱢᱟ ᱟᱯᱞᱳᱰ ᱦᱩᱭᱩᱜ ᱜᱮᱭᱟ, ᱚᱱᱟᱨᱮ ᱠᱟᱹᱢᱤ ᱫᱚᱨᱠᱟᱨ ᱠᱟᱱᱟ, ᱠᱟᱹᱢᱤᱭᱟᱢ ᱛᱚᱵᱮ ᱛᱚ ᱠᱩᱲᱟᱹᱭᱮᱢ ᱧᱟᱢᱟ, ᱦᱮᱸ ᱥᱮ? ᱚᱱᱟ ᱠᱷᱟᱹᱛᱤᱨ ᱛᱮᱜᱮ ᱟᱹᱞᱤᱧ ᱪᱮᱥᱴᱟ ᱟᱠᱟᱫ ᱞᱤᱧ ᱱᱚᱣᱟ ᱤᱭᱩᱴᱩᱵᱽ ᱨᱮᱦᱚᱸ ᱠᱟᱹᱢᱤ ᱞᱟᱹᱜᱤᱫ ᱛᱮ, ᱟᱬᱜᱚ ᱟᱠᱟᱱᱟ ᱡᱮᱢᱚᱱ ᱱᱤᱛᱚᱜ ᱠᱟᱹᱢᱤ ᱞᱟᱹᱜᱤᱫ ᱛᱮ᱾ ᱛᱚ ᱚᱱᱠᱟᱜᱮ ᱤᱱᱥᱴᱟᱜᱨᱟᱢ ᱟᱨ ᱯᱷᱮᱥᱵᱩᱠ ᱨᱮᱦᱚᱸ ᱟᱹᱞᱤᱧ ᱠᱟᱹᱢᱤ ᱞᱟᱹᱜᱤᱫ ᱛᱮ ᱵᱷᱤᱰᱤᱭᱳ ᱞᱤᱧ ᱵᱮᱱᱟᱣ ᱫᱚᱨᱠᱟᱨᱚᱜ ᱠᱟᱱᱟ᱾ ᱛᱚ ᱟᱹᱰᱤ ᱫᱤᱱ ᱦᱩᱭᱱᱟ ᱵᱷᱤᱰᱤᱭᱳ ᱵᱟᱹᱞᱤᱧ ᱵᱮᱱᱟᱣ ᱟᱲᱟᱜ ᱟᱠᱟᱫᱼᱟ ᱤᱱᱥᱴᱟᱜᱨᱟᱢ ᱟᱨ ᱯᱷᱮᱥᱵᱩᱠ ᱨᱮ ᱨᱤᱞ, ᱦᱮᱸ ᱥᱮ? ᱚᱱᱠᱟᱜᱮ ᱦᱚᱞᱟ ᱛᱟᱨᱟᱥᱤᱧ ᱵᱮᱲᱟ 4 ᱵᱟᱡᱮ, 4:30 ᱵᱟᱡᱮ ᱥᱮᱱ ᱵᱷᱤᱰᱤᱭᱳ ᱞᱤᱧ ᱥᱩᱴ ᱠᱮᱜᱼᱟ᱾ ᱯᱮᱭᱟ ᱯᱩᱱᱭᱟᱹ ᱦᱩᱭᱱᱟ, ᱟᱹᱞᱤᱧ ᱣᱟᱭᱤᱯᱷ ᱛᱟᱹᱞᱤᱧ ᱜᱮ, ᱤᱧ ᱵᱟᱹᱦᱩ ᱛᱟᱹᱞᱤᱧ ᱜᱮᱞᱤᱧ ᱵᱮᱱᱟᱣ ᱠᱮᱜᱼᱟ᱾ ᱛᱮᱦᱮᱧ ᱡᱟᱦᱟᱸ ᱞᱮᱠᱟ ᱥᱮᱛᱟᱜ ᱮᱱᱟ, ᱥᱮᱛᱟᱜ ᱮᱱᱟ, ᱟᱹᱞᱤᱧ ᱞᱤᱧ ᱵᱮᱨᱮᱫ ᱮᱱᱟ, ᱵᱷᱤᱰᱤᱭᱳ ᱢᱟ ᱦᱚᱞᱟ ᱞᱤᱧ ᱟᱯᱞᱳᱰ ᱞᱮᱫ ᱜᱮᱭᱟ, ᱢᱤᱫᱴᱮᱱ ᱠᱚᱢᱮᱰᱤ ᱵᱷᱤᱰᱤᱭᱳ ᱛᱟᱦᱮᱸ ᱠᱟᱱᱟ, ᱦᱮᱸ ᱥᱮ? ᱵᱟᱯᱮ ᱧᱮᱞ ᱟᱠᱟᱫ ᱛᱟᱵᱚ ᱠᱷᱟᱱ ᱟᱯᱮ ᱪᱟᱞᱟᱣ ᱠᱟᱛᱮ ᱯᱮ ᱧᱮᱞ ᱫᱟᱲᱮᱭᱟᱜᱼᱟ᱾ ᱥᱮᱛᱟᱜ ᱟᱠᱟᱱ ᱠᱷᱟᱱ ᱜᱮ ᱢᱳᱵᱟᱭᱤᱞ ᱰᱟᱴᱟ ᱚᱱ ᱠᱟᱛᱮ, YT studio ᱪᱟᱞᱟᱣ ᱠᱟᱛᱮ ᱧᱮᱞ ᱦᱩᱭᱩᱜᱼᱟ ᱛᱤᱱᱟᱹᱜ ᱵᱷᱤᱭᱩᱡᱽ ᱢᱮᱱᱟᱜᱼᱟ, ᱦᱮᱸ ᱥᱮ? ᱪᱮᱫ ᱪᱤᱠᱟᱹ ᱠᱚ ᱠᱚᱢᱮᱱᱴ ᱟᱠᱟᱫᱼᱟ ᱠᱚ, ᱤᱧᱟᱹᱜ ᱪᱮᱱᱮᱞ ᱪᱤᱠᱟᱹ ᱟᱠᱟᱱᱟ, ᱯᱟᱞᱮ ᱰᱤᱞᱤᱴ ᱮᱱᱟ ᱥᱮ ᱦᱮᱠ ᱠᱮᱜᱼᱟ ᱠᱚ, ᱚᱱᱟ ᱢᱤᱫᱴᱟᱝ ᱥᱮᱛᱟᱜ ᱟᱠᱟᱱ ᱠᱷᱟᱱ ᱜᱮ ᱚᱱᱟ ᱢᱤᱫᱴᱟᱝ ᱛᱟᱦᱮᱱᱟ ᱥᱮ᱾ ᱤᱥᱠᱮ ᱵᱟᱫ ᱯᱨᱚᱯᱷᱟᱭᱤᱞ ᱨᱮ, ᱯᱷᱮᱥᱵᱩᱠ ᱨᱮ ᱪᱟᱞᱟᱣ ᱮᱱᱟ, ᱯᱷᱮᱥᱵᱩᱠ ᱮᱢ ᱜᱩᱲᱫᱟᱹᱣ ᱠᱮᱜᱼᱟ, ᱤᱥᱠᱮ ᱵᱟᱫ ᱤᱱᱥᱴᱟᱜᱨᱟᱢ ᱨᱮᱢ ᱪᱟᱞᱟᱣ ᱮᱱᱟ, ᱤᱱᱥᱴᱟᱜᱨᱟᱢ ᱮᱢ ᱜᱩᱲᱫᱟᱹᱣ ᱠᱮᱜᱼᱟ᱾ ᱡᱟᱨ ᱡᱮᱢᱚᱱ ᱱᱚᱣᱟ ᱢᱤᱫᱴᱟᱝ ᱚᱵᱷᱟᱥ ᱛᱟᱦᱮᱱ ᱜᱮᱭᱟ, ᱡᱟᱦᱟᱸᱭ ᱠᱚ ᱯᱞᱟᱴᱯᱷᱚᱨᱢ ᱨᱮ, ᱱᱚᱣᱟ ᱥᱳᱥᱟᱞ ᱢᱤᱰᱤᱭᱟ ᱯᱞᱟᱴᱯᱷᱚᱨᱢ ᱠᱚ ᱫᱟᱬᱟ ᱵᱟᱲᱟᱭ ᱠᱟᱱᱟ ᱠᱚ, ᱦᱮᱸ ᱥᱮ? ᱡᱟᱦᱟᱸ ᱛᱤᱱᱟᱹᱜ ᱤᱭᱩᱴᱩᱵᱟᱨ ᱠᱚ ᱢᱮᱱᱟᱜ ᱠᱚᱣᱟ ᱟᱨ ᱡᱟᱦᱟᱸ ᱛᱤᱱᱟᱹᱜ ᱥᱳᱥᱟᱞ ᱢᱤᱰᱤᱭᱟ ᱨᱮ ᱠᱟᱹᱢᱤ ᱠᱟᱱᱟ, ᱡᱚᱛᱚ ᱠᱚ ᱠᱟᱹᱢᱤ ᱠᱟᱱᱟ ᱱᱚᱝᱠᱟ ᱱᱟᱞᱦᱟ ᱛᱩᱢᱟᱹᱞ ᱚᱲᱟᱜ ᱫᱩᱣᱟᱹᱨ ᱠᱚᱨᱮ᱾ ᱛᱚ ᱮᱢᱱᱤ ᱦᱚᱲ ᱠᱚ ᱞᱟᱹᱭᱟ, "ᱵᱟᱝᱟ, ᱥᱮᱛᱟᱜ ᱟᱠᱟᱱ ᱠᱷᱟᱱ ᱜᱮ ᱵᱷᱤᱰᱤᱭᱳ ᱵᱮᱱᱟᱣᱮᱫᱼᱟ, ᱦᱚᱞᱟᱭ ᱵᱮᱱᱟᱣ ᱠᱮᱜᱼᱟ ᱫᱤᱱ ᱥᱟᱨᱟ, ᱛᱮᱦᱮᱧ ᱥᱮᱛᱟᱜ ᱟᱠᱟᱱ, ᱵᱮᱨᱮᱫ ᱟᱠᱟᱱᱟᱭ ᱥᱮ ᱵᱟᱝᱟ, ᱫᱟᱹᱛᱟᱹᱱᱤ ᱟᱠᱟᱱᱟᱭ ᱥᱮ ᱵᱟᱝᱟ, ᱱᱚᱰᱮ ᱵᱷᱤᱰᱤᱭᱳ ᱵᱮᱱᱟᱣ ᱫᱟᱹᱲ ᱦᱮᱡ ᱟᱠᱟᱱᱟ᱾" ᱛᱚ ᱡᱟᱦᱟᱸᱭ ᱦᱚᱲ ᱴᱟᱭᱤᱢᱮ ᱧᱟᱢᱟ, ᱩᱱ ᱡᱚᱦᱚᱜ ᱜᱮ ᱛᱚ ᱵᱷᱤᱰᱤᱭᱳ ᱵᱮᱱᱟᱣᱟ, 24 ᱜᱷᱚᱱᱴᱟ ᱢᱟ ᱵᱟᱭ ᱵᱮᱱᱟᱣᱟ ᱵᱷᱤᱰᱤᱭᱳ᱾ ᱛᱚ ᱵᱟᱥ ᱚᱱᱠᱟ ᱜᱮ ᱟᱹᱞᱤᱧ ᱦᱚᱸ ᱛᱤᱱᱟᱹᱜ ᱫᱤᱱ ᱦᱩᱭᱩᱜ ᱠᱟᱱᱟ ᱱᱚᱣᱟ ᱤᱱᱥᱴᱟᱜᱨᱟᱢ ᱟᱨ ᱱᱚᱣᱟ ᱯᱷᱮᱥᱵᱩᱠ ᱨᱮ ᱥᱚᱢᱚᱭ ᱵᱟᱹᱞᱤᱧ ᱧᱟᱢ ᱟᱠᱟᱫᱼᱟ᱾ ᱛᱚ ᱥᱚᱢᱚᱭ ᱵᱟᱝ ᱧᱟᱢ ᱠᱟᱛᱮᱫ ᱟᱹᱞᱤᱧ ᱵᱷᱤᱰᱤᱭᱳ ᱵᱟᱹᱞᱤᱧ ᱵᱮᱱᱟᱣ ᱫᱟᱲᱮ ᱟᱠᱟᱫᱼᱟ᱾ ᱛᱚ ᱚᱱᱟ ᱡᱮᱢᱚᱱ ᱱᱤᱛᱚᱜ ᱞᱤᱧ ᱯᱷᱨᱤ ᱟᱠᱟᱱᱟ, ᱱᱤᱛᱚᱜ ᱟᱹᱞᱤᱧ ᱵᱮᱱᱟᱣᱮᱫᱼᱟ᱾ ᱛᱚ ᱵᱟᱥ ᱱᱤᱛᱚᱜ ᱠᱚ ᱡᱟᱦᱟᱸ ᱞᱮᱠᱟ ᱠᱚ ᱧᱮᱞ ᱠᱮᱫ ᱞᱤᱧᱟ ᱟᱞᱮ ᱟᱹᱛᱩ ᱦᱚᱲ, ᱡᱟᱦᱟᱱᱟᱜ ᱠᱟᱛᱷᱟ ᱫᱚ ᱵᱟᱹᱧ ᱞᱟᱹᱭᱟ ᱵᱚᱭᱦᱟ ᱠᱚ ᱢᱤᱥᱤ ᱠᱚ, ᱟᱞᱮ ᱟᱹᱛᱩ ᱦᱚᱲ ᱨᱮᱱᱟᱜ ᱠᱟᱛᱷᱟᱧ ᱞᱟᱹᱭᱮᱫᱼᱟ᱾ ᱛᱚ ᱜᱟᱛᱮ ᱠᱚ, ᱛᱮᱦᱮᱧᱟᱜ ᱪᱟᱨᱪᱟ ᱫᱚ ᱦᱩᱭᱩᱜ ᱠᱟᱱᱟ ᱡᱟᱦᱟᱸᱭ ᱟᱹᱞᱤᱧ ᱪᱮᱛᱟᱱ ᱨᱮ ᱵᱤᱨᱳᱫᱷᱤ, ᱢᱮᱱᱫᱚ ᱯᱤᱪᱷᱮ ᱥᱮ ᱜᱷᱩᱨᱱᱮ ᱣᱟᱞᱟ, ᱦᱮᱸ ᱥᱮ, ᱩᱱᱠᱩ ᱠᱚᱣᱟᱜ ᱢᱤᱫ ᱵᱟᱨ ᱠᱟᱛᱷᱟ ᱞᱤᱧ ᱯᱨᱚᱪᱟᱨᱮᱫᱼᱟ ᱱᱚᱣᱟ ᱵᱷᱤᱰᱤᱭᱳ ᱤᱫᱤ ᱠᱟᱛᱮ᱾ ᱛᱚ ᱩᱱᱠᱩ ᱱᱚᱣᱟ ᱵᱷᱤᱰᱤᱭᱳ ᱠᱚ ᱧᱮᱞ ᱪᱟᱦᱮ ᱵᱟᱠᱚ ᱧᱮᱞ, ᱛᱚ ᱟᱯᱮ ᱯᱮ ᱵᱟᱲᱟᱭ ᱫᱟᱲᱮᱭᱟᱜᱼᱟ ᱡᱮ ᱪᱷᱟᱠᱩᱱᱟ ᱪᱮᱫ ᱯᱚᱨᱤᱥᱛᱷᱤᱛᱤ ᱨᱮ ᱢᱮᱱᱟᱭᱟ ᱢᱮᱱᱛᱮ᱾ ᱴᱷᱤᱠ ᱜᱮᱭᱟ, ᱚᱱᱟᱜᱮ ᱟᱹᱞᱤᱧ ᱱᱚᱣᱟ ᱦᱟᱸᱜ ᱞᱤᱧ ᱞᱟᱹᱭ ᱦᱚᱪᱚᱭᱮᱫᱼᱟ᱾ ᱛᱮᱦᱮᱧ ᱡᱟᱦᱟᱸ ᱞᱮᱠᱟ ᱥᱮᱛᱟᱜ ᱟᱠᱟᱱᱟ, ᱟᱹᱞᱤᱧ ᱨᱤᱞᱥ ᱞᱤᱧ ᱵᱮᱱᱟᱣᱮᱫ ᱛᱟᱦᱮᱸᱫ, ᱢᱤᱫᱴᱟᱝ ᱟᱹᱰᱤ ᱵᱮᱥ ᱱᱟᱯᱟᱭ ᱴᱨᱟᱰᱤᱥᱚᱱᱟᱞ ᱥᱚᱝ ᱛᱟᱦᱮᱸ ᱠᱟᱱᱟ᱾ ᱩᱭᱦᱟᱹᱨ ᱠᱮᱫ ᱧᱟᱢᱟ ᱱᱚᱣᱟ ᱵᱷᱤᱰᱤᱭᱳᱧ ᱵᱮᱱᱟᱣᱟ, ᱱᱤᱛᱚᱜ ᱜᱤᱧ ᱟᱲᱟᱜᱟ, ᱰᱟᱭᱨᱮᱠᱴ ᱤᱧ ᱟᱲᱟᱜ ᱩᱛᱟᱹᱨᱟ᱾ ᱮᱱᱠᱷᱟᱱ ᱵᱮᱱᱟᱣ ᱠᱮᱫᱟᱹᱧ, ᱤᱧ ᱡᱚᱦᱚᱜ ᱟᱹᱛᱩ ᱦᱚᱲ ᱠᱚ ᱞᱟᱹᱭᱮᱫᱼᱟ, "ᱵᱟᱝᱟ, ᱱᱩᱭᱟᱜ ᱫᱚ ᱠᱟᱹᱢᱤ ᱠᱟᱡᱽ ᱪᱮᱫ ᱦᱚᱸ ᱵᱟᱹᱪᱩᱜ ᱛᱟᱭᱟ, ᱵᱮᱨᱮᱫ ᱟᱠᱟᱱᱟᱭ, ᱵᱮᱡᱟᱜ ᱠᱚ ᱦᱩᱛᱩᱢ ᱟᱠᱟᱱᱟᱭ ᱥᱮ ᱫᱟᱹᱛᱟᱹᱱᱤ ᱟᱠᱟᱱᱟᱭ ᱥᱮ ᱵᱟᱝᱟ, ᱵᱷᱤᱰᱤᱭᱳ ᱵᱮᱱᱟᱣ ᱪᱷᱩᱴᱟᱹᱣ ᱟᱠᱟᱱᱟ᱾" ᱟᱨᱮ, ᱤᱧᱟᱹᱜ ᱫᱚ ᱪᱮᱫ, ᱱᱚᱜᱼᱚ ᱱᱚᱝᱠᱟᱧ ᱦᱟᱨᱟᱲ ᱠᱮᱫ ᱠᱷᱟᱱ ᱜᱮ ᱱᱟᱥᱮᱱᱟᱜ ᱠᱮᱢᱨᱟᱧ ᱡᱟᱦᱟᱸᱭ ᱥᱟᱵ ᱦᱚᱪᱚ ᱠᱮᱫ ᱠᱷᱟᱱ ᱨᱤᱞ ᱦᱩᱭᱱᱟ᱾ ᱯᱚᱨᱤᱥᱨᱚᱢ ᱫᱚᱨᱠᱟᱨ, ᱦᱚᱲᱢᱚ ᱨᱮ ᱡᱟᱦᱟᱸ ᱛᱤᱱᱟᱹᱜ ᱮᱠᱴᱤᱝ ᱢᱮᱠᱴᱤᱝ ᱢᱮᱱᱟᱜᱼᱟ, ᱚᱱᱟ ᱠᱷᱟᱱ ᱜᱮ ᱨᱤᱞ ᱦᱩᱭᱱᱟ᱾ ᱮᱢᱱᱤ ᱤᱧ ᱯᱮᱱᱴᱤᱝ ᱚᱜ ᱟᱹᱧ, ᱪᱤᱠᱟᱹᱧ ᱢᱮᱠᱟᱯ ᱚᱜ ᱟᱹᱧ, ᱚᱱᱠᱟ ᱠᱟᱛᱷᱟ ᱫᱚ ᱵᱟᱝ ᱠᱟᱱᱟ᱾ ᱛᱚ ᱩᱱᱠᱩᱣᱟᱜ ᱱᱚᱡᱚᱨ ᱤᱧᱟᱹᱜ ᱪᱮᱛᱟᱱ ᱨᱮ ᱯᱟᱲᱟᱣᱮᱱᱟ᱾ ᱟᱨᱮ, ᱡᱟᱨ ᱡᱮᱢᱚᱱ ᱢᱤᱫᱴᱟᱝ ᱞᱟᱭᱤᱯᱷ ᱛᱟᱦᱮᱱᱟ, ᱡᱤᱱᱫᱮᱜᱤ ᱛᱟᱦᱮᱱᱟ᱾ ᱤᱧ ᱫᱚ ᱟᱢᱟᱜ ᱚᱲᱟᱜ ᱫᱟᱠᱟ ᱫᱚ ᱵᱟᱹᱧ ᱡᱚᱢᱮᱜᱼᱟ, ᱥᱮ ᱟᱢ ᱯᱩᱭᱥᱟᱹᱢ ᱴᱟᱠᱟᱢ ᱤᱢᱟᱹᱧ ᱠᱟᱱᱟ, ᱚᱱᱠᱟᱱ ᱠᱟᱛᱷᱟ ᱫᱚ ᱵᱟᱝ ᱠᱟᱱᱟ᱾ ᱤᱧᱟᱹᱜ ᱢᱤᱫᱴᱟᱝ ᱡᱤᱱᱫᱮᱜᱤ ᱢᱮᱱᱟᱜᱼᱟ, ᱤᱧᱟᱹᱜ ᱢᱤᱫᱴᱟᱝ ᱞᱟᱭᱤᱯᱷ ᱢᱮᱱᱟᱜᱼᱟ᱾ ᱤᱧ ᱚᱠᱟ ᱞᱟᱭᱤᱯᱷ ᱛᱟᱦᱮᱸ ᱥᱟᱱᱟᱧ ᱠᱟᱱᱟ, ᱚᱱᱟ ᱫᱚ ᱤᱧᱤᱧ ᱵᱩᱡᱷᱟᱹᱣᱟ, ᱥᱮ ᱟᱢᱟᱜ ᱰᱤᱥᱤᱥᱚᱱ ᱛᱤᱧ ᱪᱟᱞᱟᱜᱼᱟ? ᱚᱱᱟᱜᱤᱧ ᱞᱟᱹᱭᱮᱜᱼᱟ᱾ ᱟᱨ ᱱᱚᱣᱟ ᱡᱟᱦᱟᱸ ᱰᱤᱥᱤᱥᱚᱱ, ᱢᱮᱱᱫᱚ ᱱᱚᱣᱟ ᱡᱟᱦᱟᱸ ᱯᱞᱟᱴᱯᱷᱚᱨᱢ ᱪᱤᱱᱦᱟᱹᱣ ᱟᱠᱟᱫ ᱤᱭᱩᱴᱩᱵᱽ ᱨᱮ ᱵᱷᱤᱰᱤᱭᱳ ᱵᱮᱱᱟᱣ, ᱯᱟᱞᱮᱱ ᱱᱚᱣᱟ ᱯᱞᱟᱴᱯᱷᱚᱨᱢ ᱫᱚ ᱱᱟᱯᱟᱭ ᱜᱮᱭᱟ᱾ ᱛᱚ ᱡᱟᱦᱟᱸ ᱛᱤᱱᱟᱹᱜ ᱯᱮ ᱧᱮᱞᱮᱫ ᱛᱟᱵᱚᱱᱟ, ᱟᱯᱮ ᱠᱚᱢᱮᱱᱴ ᱠᱟᱛᱮ ᱞᱟᱹᱭ ᱛᱟᱵᱚᱱ ᱯᱮ, ᱱᱟᱯᱟᱭᱟ ᱥᱮ ᱵᱟᱹᱲᱤᱡᱼᱟ᱾ ᱛᱚ ᱪᱮᱫᱟᱜ ᱵᱟᱝ ᱟᱵᱚ ᱥᱟᱱᱛᱟᱲ ᱨᱮ, ᱥᱟᱱᱛᱟᱲ ᱤᱱᱰᱟᱥᱴᱨᱤ ᱨᱮ ᱱᱤᱛᱚᱜ ᱦᱟᱹᱵᱤᱡ ᱛᱮ ᱟᱵᱚᱨᱮᱱ ᱱᱟᱣᱟ ᱱᱟᱣᱟ ᱚᱱᱠᱟ ᱟᱨᱴᱤᱥᱴ ᱠᱚ ᱫᱟᱣ ᱵᱟᱠᱚ ᱧᱟᱢ ᱫᱟᱲᱮ ᱟᱠᱟᱫᱟ᱾ ᱪᱮᱫᱟᱜ ᱥᱮ ᱱᱚᱜᱼᱚ ᱱᱚᱝᱠᱟ ᱟᱹᱛᱩ ᱫᱤᱥᱚᱢ ᱨᱮ ᱢᱮᱱᱟᱜ ᱠᱚᱣᱟ ᱥᱮ, ᱯᱤᱪᱷᱮ ᱥᱮ ᱦᱚᱲ ᱫᱮᱠᱷᱟ, ᱠᱟᱦᱟᱸ ᱡᱟᱭᱮᱜᱟ ᱟᱫᱢᱤ, ᱯᱤᱪᱷᱮ ᱢᱩᱲ ᱠᱮ ᱡᱟᱭᱮᱜᱟ ᱱᱟ᱾ ᱟᱨᱮ ᱡᱟᱦᱟᱸᱭ ᱡᱩᱫᱤ ᱟᱹᱛᱩ ᱫᱤᱥᱚᱢ ᱨᱮ ᱢᱤᱫᱴᱟᱝ ᱱᱟᱣᱟ ᱱᱚᱝᱠᱟ ᱟᱨᱴᱤᱥᱴ ᱵᱟᱝ ᱮᱠᱴᱚᱨ ᱩᱛᱨᱟᱹᱜ ᱥᱟᱱᱟᱭᱮ ᱠᱟᱱᱟ, ᱤᱭᱩᱴᱩᱵᱟᱨ ᱵᱮᱱᱟᱜ ᱥᱟᱱᱟᱭᱮ ᱠᱟᱱᱟ, ᱟᱫᱚ ᱟᱯᱮ ᱵᱟᱯᱮ ᱦᱮᱞᱯ ᱠᱷᱟᱱ, "ᱵᱟᱹᱵᱩ, ᱟᱹᱰᱤ ᱱᱟᱯᱟᱭᱮᱢ ᱠᱟᱹᱢᱤᱭᱮᱫᱼᱟ, ᱱᱚᱝᱠᱟ ᱜᱮ ᱵᱮᱱᱟᱣ ᱤᱫᱤ ᱛᱟᱵᱚᱱ ᱢᱮ, ᱢᱤᱫ ᱫᱤᱱ ᱵᱟᱝ ᱢᱤᱫ ᱫᱤᱱ ᱦᱤᱞᱳᱜ ᱟᱢ ᱱᱤᱦᱟᱹᱛᱤ ᱪᱮᱛᱟᱱ ᱥᱮᱱᱮᱢ ᱪᱟᱞᱟᱜᱼᱟ", ᱦᱮᱸ ᱥᱮ? ᱢᱮᱱᱫᱚ ᱦᱚᱲᱮᱢ ᱵᱮᱱᱟᱜᱼᱟ, ᱯᱩᱭᱥᱟᱹ ᱴᱟᱠᱟᱢ ᱟᱨᱡᱟᱣᱟ᱾ ᱚᱱᱟ ᱵᱩᱫᱽᱫᱷᱤ ᱫᱤᱥᱟᱹ ᱵᱟᱝ ᱠᱟᱛᱮ, ᱱᱩᱭ ᱠᱷᱚᱠᱨᱚ ᱫᱮᱭᱟ ᱥᱮᱛᱟᱜ ᱠᱷᱟᱱ ᱜᱮ ᱦᱟᱱᱮ ᱵᱷᱤᱰᱤᱭᱳ ᱵᱮᱱᱟᱣ ᱠᱮᱜᱼᱟ, ᱪᱮᱫ ᱠᱟᱹᱢᱤ ᱢᱮᱱᱟᱜ ᱛᱟᱭᱟ ᱥᱮ ᱵᱟᱹᱪᱩᱜ ᱛᱟᱭᱟ, ᱞᱮᱯᱲᱟ, ᱱᱚᱣᱟ ᱠᱚ ᱢᱮᱛᱟᱜ ᱢᱮᱱᱟ᱾ ᱚᱱᱟ ᱡᱩᱫᱤ ᱟᱢ ᱵᱮᱱᱟᱣ ᱴᱟᱭᱤᱢ ᱨᱮ ᱱᱚᱣᱟ ᱠᱟᱛᱷᱟᱢ ᱟᱸᱡᱚᱢᱟ ᱥᱮ, ᱟᱹᱰᱤ ᱟᱸᱴ ᱟᱹᱲᱤᱥ ᱵᱩᱡᱷᱟᱹᱜ ᱜᱮᱭᱟ, ᱥᱟᱶᱛᱮ ᱨᱟᱹᱜᱤ ᱵᱩᱡᱷᱟᱹᱜ ᱜᱮᱭᱟ᱾ ᱨᱟᱹᱜᱤ ᱵᱩᱡᱷᱟᱹᱣ ᱠᱟᱛᱮ ᱪᱮᱫ ᱮᱢ ᱪᱤᱠᱟᱹ ᱫᱟᱲᱮᱭᱟᱜᱼᱟ? ᱵᱟᱥ, ᱤᱧ ᱫᱩᱧ ᱞᱟᱹᱭᱟ, ᱡᱟᱦᱟᱸ ᱠᱚ ᱞᱟᱹᱭ ᱦᱚᱪᱚᱱᱚᱜ, ᱞᱟᱹᱭ ᱦᱚᱪᱚᱱᱚᱜ ᱠᱚ, ᱦᱮᱸ ᱥᱮ᱾ ᱢᱤᱫ ᱫᱤᱱ ᱦᱤᱞᱳᱜ ᱚᱣᱠᱟᱛᱤᱧ ᱫᱮᱠᱷᱟᱣ ᱠᱚᱣᱟ, ᱞᱟᱹᱭᱟ, ᱞᱟᱹᱭ ᱦᱚᱪᱚᱱ ᱠᱚ ᱟᱹᱛᱩ ᱦᱚᱲ᱾ ᱛᱚ ᱵᱟᱥ, ᱤᱧ ᱡᱟᱦᱟᱸ ᱠᱟᱹᱢᱤ ᱨᱤᱧ ᱟᱬᱜᱚ ᱟᱠᱟᱱᱟ, ᱚᱱᱟ ᱠᱟᱹᱢᱤ ᱤᱫᱤᱭᱟᱹᱧ᱾ ᱛᱚ ᱵᱟᱥ, ᱱᱚᱣᱟ ᱤᱭᱩᱴᱩᱵᱽ ᱨᱮ ᱠᱟᱹᱢᱤ ᱞᱟᱹᱜᱤᱫ ᱛᱮᱢᱟ ᱚᱠᱚᱭ ᱦᱚᱸ ᱥᱟᱯᱳᱨᱴ ᱵᱟᱹᱪᱩᱜ ᱠᱚᱣᱟ, ᱵᱟᱥ ᱤᱧ ᱵᱟᱹᱦᱩ ᱢᱮᱱᱟᱭᱟ, ᱤᱧ ᱢᱮᱱᱟᱹᱧᱟ᱾ ᱤᱧᱟᱹᱜ ᱢᱟ ᱵᱟᱝᱟ, ᱤᱧ ᱵᱟᱹᱦᱩ ᱢᱮᱱᱟᱭᱟ ᱚᱱᱞᱤ ᱢᱟᱛᱨᱚ᱾ ᱟᱨ ᱚᱠᱚᱭ ᱦᱚᱸ ᱵᱟᱹᱪᱩᱜ ᱠᱚᱣᱟ ᱚᱲᱟᱜ ᱨᱮᱦᱚᱸ, ᱵᱟᱵᱟ ᱛᱟᱠᱚ, ᱟᱭᱳ ᱛᱟᱠᱚ, ᱩᱱᱠᱩ ᱦᱚᱸ ᱵᱤᱨᱳᱫᱷ ᱫᱷᱟᱨᱟ ᱜᱮᱭᱟ ᱠᱚ, ᱦᱮᱸ ᱥᱮ, ᱵᱷᱤᱰᱤᱭᱳ ᱵᱮᱱᱟᱣ ᱵᱟᱠᱚ ᱠᱩᱥᱤᱭᱟᱜᱼᱟ᱾ ᱛᱚ ᱩᱱᱠᱩ ᱵᱟᱠᱚ ᱵᱟᱲᱟᱭᱟ ᱯᱟᱞᱮ ᱱᱚᱣᱟ ᱨᱮ ᱯᱩᱭᱥᱟᱹ ᱠᱟᱢᱟᱜᱼᱟ ᱢᱮᱱᱛᱮ, ᱢᱤᱫ ᱵᱟᱨ ᱴᱟᱠᱟ ᱯᱩᱭᱥᱟᱹ ᱠᱟᱢᱟᱜᱼᱟ ᱢᱮᱱᱛᱮ᱾ ᱛᱚ ᱵᱟᱥ ᱩᱱᱠᱩ ᱥᱟᱞᱟᱜ ᱠᱳᱱᱳ ᱞᱮᱱᱫᱮᱱ ᱵᱟᱹᱪᱩᱜ ᱤᱧᱟᱹᱜ, ᱤᱧ ᱡᱟᱦᱟᱸ ᱠᱟᱹᱢᱤ ᱨᱤᱧ ᱟᱬᱜᱚ ᱟᱠᱟᱱᱟ, ᱛᱚ ᱚᱱᱟ ᱤᱧ ᱠᱟᱹᱢᱤ ᱜᱮᱭᱟ, ᱠᱚᱨᱟᱣ ᱜᱮᱭᱟᱹᱧ ᱟᱨ ᱠᱚᱨᱟᱣ ᱠᱟᱛᱮᱧ ᱫᱮᱠᱷᱟᱣ ᱜᱮᱭᱟ, ᱛᱚᱵᱮ ᱮᱱᱟᱝ ᱠᱚᱲᱟ ᱫᱚ, ᱦᱮᱸ ᱥᱮ᱾ ᱪᱮᱫ ᱞᱮᱠᱟ ᱯᱮ ᱞᱟᱹᱭᱮᱜᱼᱟ? ᱚᱱᱠᱟ ᱢᱤᱫ ᱫᱤᱱ ᱦᱤᱞᱳᱜ, ᱵᱟᱝ, ᱱᱤᱛᱚᱜ ᱱᱚᱜᱼᱚᱭ ᱠᱚᱢ ᱞᱮᱵᱮᱞ ᱨᱮ ᱤᱭᱩᱴᱩᱵᱟᱨ ᱢᱤᱱᱟᱹᱧᱟ᱾ ᱱᱤᱛᱚᱜ ᱢᱟ ᱢᱚᱱᱤᱴᱟᱭᱡᱮᱥᱚᱱ ᱪᱮᱱᱮᱞ ᱟᱹᱣᱨᱤᱭᱟᱜᱼᱟ᱾ ᱛᱚ ᱡᱟᱦᱟᱸ ᱞᱮᱠᱟ ᱡᱩᱫᱤ ᱪᱮᱱᱮᱞ ᱵᱮᱱᱟᱣ ᱠᱟᱛᱮ ᱯᱩᱭᱥᱟᱹ ᱢᱤᱫ ᱵᱟᱨ ᱴᱟᱠᱟ ᱯᱩᱭᱥᱟᱹᱧ ᱟᱨᱡᱟᱣ ᱠᱮᱜᱼᱟ, ᱯᱩᱭᱥᱟᱹ ᱟᱨᱡᱟᱣ ᱞᱮᱱᱠᱷᱟᱱ ᱢᱟ ᱜᱟᱹᱰᱤ ᱢᱚᱴᱚᱨ ᱚᱲᱟᱜ ᱫᱩᱣᱟᱹᱨ ᱠᱮᱴᱮᱡᱚᱜ ᱜᱮᱭᱟᱢ, ᱠᱮᱴᱮᱡ ᱨᱮᱱᱟᱜ ᱪᱮᱥᱴᱟᱜ ᱜᱮᱭᱟᱢ ᱥᱮ᱾ ᱛᱚ ᱠᱮᱴᱮᱡ ᱞᱮᱠᱷᱟᱱᱮᱢ ᱤᱧ ᱡᱚᱦᱚᱜ ᱫᱚ ᱪᱤᱞᱤ ᱠᱚ ᱞᱟᱜᱟᱜᱼᱟ? ᱰᱟᱹᱦᱲᱤ ᱵᱷᱩᱛ, ᱰᱟᱹᱦᱲᱤ ᱵᱷᱩᱛ ᱠᱚ ᱞᱟᱜᱟᱜᱼᱟ᱾ ᱮ ᱱᱟ, ᱥᱟᱨᱱᱟ ᱢᱟ ᱱᱚᱝᱠᱟᱭ ᱛᱟᱦᱮᱸ ᱠᱟᱱ ᱫᱚ, ᱞᱟᱢᱴᱟ ᱛᱮ ᱫᱟᱬᱟ ᱵᱟᱲᱟᱭ ᱠᱟᱱ ᱛᱟᱦᱮᱸ ᱫᱚ, ᱟᱨ ᱛᱮᱦᱮᱧ ᱢᱟ ᱦᱟᱱᱮ ᱚᱲᱟᱜ ᱠᱮᱜᱼᱟᱭ, ᱫᱩᱣᱟᱹᱨ ᱠᱮᱜᱼᱟᱭ, ᱜᱟᱹᱰᱤ ᱠᱮᱜᱼᱟᱭ, ᱢᱚᱴᱚᱨ ᱠᱮᱜᱼᱟᱭ, ᱜᱟᱹᱰᱤ ᱛᱮᱜᱮ ᱫᱟᱬᱟᱱᱟ ᱜᱚᱴᱟ, ᱪᱟᱞᱟᱜ ᱦᱟᱴ ᱯᱟᱛᱟ, ᱱᱟᱹᱭᱦᱟᱹᱨ ᱦᱚᱸ ᱜᱟᱹᱰᱤ ᱛᱮᱜᱮ ᱪᱟᱞᱟᱜ᱾ ᱟᱫᱚ ᱜᱟᱹᱰᱤ ᱛᱮ ᱵᱟᱹᱧ ᱪᱟᱞᱟᱜ ᱠᱷᱟᱱ ᱪᱮᱫ, ᱟᱫᱚ ᱛᱟᱵᱮᱨ ᱛᱟᱵᱮᱨ ᱛᱮ ᱚᱢᱵᱟᱜ ᱚᱢᱵᱟᱜ ᱛᱮ ᱪᱟᱞᱟᱜ᱾ ᱚᱱᱟ ᱞᱟᱹᱜᱤᱫ ᱛᱮᱜᱮ ᱥᱮ ᱤᱧ ᱢᱟ ᱚᱱᱮ ᱥᱮᱫᱟᱭ ᱥᱮᱛᱟᱜ ᱵᱤᱱᱟᱹ ᱫᱟᱹᱛᱟᱹᱱᱤ ᱛᱮ ᱨᱤᱞ ᱤᱧ ᱵᱮᱱᱟᱣ ᱛᱟᱦᱮᱸᱫ, ᱥᱮ ᱵᱤᱱᱟᱹ ᱫᱟᱹᱛᱟᱹᱱᱤ ᱛᱮ ᱤᱭᱩᱴᱩᱵᱽ ᱨᱮ ᱵᱷᱤᱰᱤᱭᱳᱧ ᱵᱮᱱᱟᱣ ᱛᱟᱦᱮᱸᱫ᱾ ᱚᱱᱟ ᱨᱮᱱᱟᱜ ᱢᱮᱦᱱᱚᱛ ᱫᱚ ᱚᱠᱟ? ᱱᱩᱠᱩ ᱫᱚ ᱢᱮᱦᱱᱚᱛ ᱫᱚ ᱪᱮᱫ ᱠᱚ ᱞᱟᱹᱭᱟ, ᱞᱟᱹᱭ ᱢᱮᱥᱮ? ᱪᱟᱞᱟᱜ ᱟᱠᱚ ᱦᱚᱲ ᱴᱷᱮᱱ ᱠᱟᱹᱢᱤ, ᱥᱮ ᱵᱟᱝ ᱫᱤᱠᱩ ᱴᱷᱮᱱ ᱠᱟᱹᱢᱤ ᱠᱚ ᱪᱟᱞᱟᱜᱼᱟ, ᱡᱟᱦᱟᱸ ᱠᱚ ᱠᱟᱹᱢᱤ ᱟᱹᱜᱩᱭᱟ ᱱᱟᱞᱟ ᱛᱩᱢᱟᱹᱞ, ᱚᱱᱟᱜᱮ ᱠᱟᱹᱢᱤ ᱠᱚ ᱢᱮᱛᱟᱜᱼᱟ, ᱚᱱᱟᱜᱮ ᱯᱚᱨᱤᱥᱨᱚᱢ ᱠᱚ ᱢᱮᱛᱟᱜᱼᱟ᱾ ᱡᱮ ᱱᱚᱣᱟ ᱵᱷᱤᱰᱤᱭᱳ ᱵᱮᱱᱟᱣ ᱠᱟᱛᱮᱫ ᱯᱩᱭᱥᱟᱹ ᱟᱨᱡᱟᱜ ᱢᱮᱱᱛᱮ ᱱᱚᱣᱟ ᱯᱞᱟᱴᱯᱷᱚᱨᱢ ᱨᱮ, ᱚᱱᱟ ᱫᱚ ᱵᱟᱠᱚ ᱩᱭᱦᱟᱹᱨ ᱟᱠᱟᱫᱼᱟ, ᱥᱮ ᱵᱟᱠᱚ ᱪᱤᱱᱛᱟᱹ ᱟᱠᱟᱫᱼᱟ᱾ ᱤᱧ ᱡᱚᱦᱚᱜ ᱫᱚ ᱪᱮᱫ ᱠᱚ ᱞᱟᱹᱭᱟ, ᱱᱩᱭᱟᱜ ᱫᱚ ᱠᱟᱹᱢᱤ ᱜᱮ ᱵᱟᱹᱪᱩᱜ ᱛᱟᱭᱟ, ᱦᱟᱱᱮ ᱵᱷᱤᱰᱤᱭᱳ ᱵᱮᱱᱟᱣᱮᱫᱼᱟ ᱥᱮᱛᱟᱜ ᱠᱷᱟᱱ ᱜᱮ, ᱟᱸᱜᱟ ᱟᱠᱟᱱ ᱠᱷᱟᱱ ᱜᱮ, ᱚᱱᱮ ᱚᱱᱟ ᱠᱚ ᱢᱚᱱᱮ ᱠᱷᱟᱱ᱾ ᱴᱷᱤᱠ ᱜᱮᱭᱟ, ᱫᱩᱠ ᱢᱟᱞᱤᱧ ᱵᱩᱡᱷᱟᱹᱣᱮᱫ ᱜᱮᱭᱟ, ᱵᱟᱥ ᱟᱹᱞᱤᱧ ᱟᱫᱚ ᱯᱤᱪᱷᱮ ᱦᱟᱴᱱᱮ ᱣᱟᱞᱟ ᱵᱟᱝ ᱠᱟᱱᱟᱞᱤᱧ, ᱞᱟᱦᱟ ᱥᱮᱱ ᱜᱮᱞᱤᱧ ᱪᱟᱞᱟᱜᱼᱟ ᱛᱟᱹᱨᱩᱵ ᱞᱮᱠᱟ, ᱦᱮᱸ ᱥᱮ᱾ ᱞᱟᱭᱠᱤ ᱡᱟᱢᱟᱱᱟ ᱛᱟᱦᱮᱸ ᱠᱟᱱᱟ, ᱤᱧ ᱡᱚᱦᱚᱜ ᱦᱚᱸ ᱟᱹᱞᱤᱧ ᱱᱚᱝᱠᱟ ᱵᱷᱤᱰᱤᱭᱳ ᱞᱤᱧ ᱵᱮᱱᱟᱣ ᱛᱟᱦᱮᱱ ᱜᱮ, ᱟᱨ ᱟᱹᱛᱩ ᱨᱮᱱ ᱟᱹᱰᱤ ᱜᱟᱱ ᱦᱚᱲ ᱠᱚ ᱛᱟᱦᱮᱸ ᱠᱟᱱᱟ, ᱦᱮᱸ ᱥᱮ᱾ ᱞᱟᱹᱭᱟ ᱠᱚ, "ᱱᱩᱭ ᱫᱚ ᱥᱮᱛᱟᱜ ᱠᱷᱟᱱ ᱜᱮ ᱵᱷᱤᱰᱤᱭᱳ ᱵᱮᱱᱟᱣ, ᱱᱩᱭᱟᱜ ᱠᱟᱹᱢᱤ ᱪᱮᱫ ᱦᱚᱸ ᱵᱟᱝ", ᱱᱚᱝᱠᱟ ᱟᱹᱰᱤ ᱨᱚᱠᱚᱢ ᱠᱚ ᱫᱳᱥ ᱞᱮᱫ ᱞᱤᱧᱟ ᱠᱚ, ᱮᱠᱫᱚᱢ ᱨᱚᱲ ᱥᱤᱬᱤᱡ ᱪᱟᱵᱟ ᱞᱮᱫ ᱞᱤᱧᱟ ᱠᱚ, ᱢᱮᱱᱠᱷᱟᱱ ᱟᱹᱞᱤᱧ ᱚᱠᱚᱭᱟᱜ ᱠᱟᱛᱷᱟ ᱦᱚᱸ ᱵᱟᱹᱞᱤᱧ ᱟᱸᱡᱚᱢ ᱞᱮᱫᱼᱟ᱾ ᱵᱟᱥ ᱱᱚᱝᱠᱟ ᱠᱟᱹᱢᱤ ᱤᱫᱤ ᱦᱩᱭᱱᱟ, ᱛᱚᱨᱟᱣ ᱤᱫᱤ ᱦᱩᱭᱱᱟ᱾ ᱛᱚ ᱡᱚᱠᱷᱚᱱ ᱞᱟᱭᱠᱤ ᱨᱮ ᱯᱩᱭᱥᱟᱹ ᱠᱟᱢᱟᱣ ᱤᱫᱤᱭᱮᱱᱟ, ᱦᱮᱸ ᱥᱮ, ᱠᱟᱢᱟᱣ ᱤᱫᱤᱭᱮᱱ ᱠᱷᱟᱱ ᱩᱱ ᱡᱚᱦᱚᱜ ᱠᱚ ᱵᱟᱲᱟᱭ ᱠᱮᱜᱼᱟ, ᱵᱟᱝᱟ, ᱯᱩᱭᱥᱟᱹ ᱧᱟᱢ ᱠᱮᱫ ᱜᱮᱭᱟ ᱵᱟᱹᱵᱩ, ᱠᱷᱟᱴᱟᱣ ᱞᱮᱱᱟᱭ᱾ ᱚᱲᱟᱜ ᱨᱮᱦᱚᱸ ᱠᱚ ᱠᱩᱞᱤᱧᱟ, "ᱵᱮᱴᱟ, ᱭᱟ ᱯᱩᱭᱥᱟᱹᱢ ᱧᱟᱢᱟ ᱱᱚᱣᱟ ᱛᱮ, ᱵᱷᱤᱰᱤᱭᱳᱢ ᱵᱮᱱᱟᱣᱮᱫ ᱫᱚ?" ᱟᱫᱚᱧ ᱞᱟᱹᱭᱟ, "ᱵᱟᱵᱟ, ᱱᱚᱣᱟ ᱫᱚ ᱱᱚᱝᱠᱟᱱ ᱡᱤᱱᱤᱥ ᱠᱟᱱᱟ, ᱢᱤᱫ ᱫᱤᱱ ᱢᱟ ᱢᱤᱫ ᱫᱤᱱ ᱯᱩᱭᱥᱟᱹ ᱧᱟᱢᱚᱜ ᱜᱮᱭᱟ ᱯᱟᱞᱮ ᱫᱚ᱾ ᱟᱢ ᱫᱚ ᱴᱟᱴᱠᱟ ᱥᱚᱨᱠᱟᱨ ᱪᱟᱹᱠᱨᱤ ᱫᱚ ᱵᱟᱭ ᱮᱢᱟᱢ ᱫᱚ᱾ ᱟᱢ ᱢᱟᱲᱟᱝ 1 ᱠᱞᱟᱥ ᱠᱷᱚᱱ ᱢᱮᱴᱨᱤᱠ ᱯᱟᱥ ᱢᱮ, ᱤᱱᱴᱟᱨ ᱯᱟᱥ ᱢᱮ, ᱦᱮᱸ ᱥᱮ, ᱮᱠᱡᱟᱢ ᱚᱞ ᱢᱮ, ᱤᱱᱟᱹ ᱯᱚᱨᱮ ᱜᱮᱥᱮ ᱪᱟᱹᱠᱨᱤ ᱮᱢᱟᱢᱟᱭ᱾ ᱭᱟ, ᱚᱱᱠᱟ ᱢᱟ ᱦᱩᱱᱟᱹᱝ ᱱᱤᱛᱚᱜ ᱢᱟ ᱦᱚᱲ ᱦᱩᱱᱟᱹᱝ ᱟᱹᱰᱤ ᱜᱟᱱ ᱦᱩᱱᱟᱹᱝ ᱠᱚ ᱪᱟᱹᱠᱨᱤ ᱠᱮᱭᱟ᱾ ᱚᱱᱠᱟ ᱜᱮ ᱱᱚᱣᱟ ᱨᱮᱦᱚᱸ ᱤᱭᱩᱴᱩᱵᱽ, ᱡᱮᱢᱚᱱ ᱤᱭᱩᱴᱩᱵᱽ ᱤᱧ ᱠᱷᱩᱞᱟᱹᱣ ᱠᱮᱜᱼᱟ, ᱯᱩᱭᱥᱟᱹᱧ ᱠᱟᱢᱟᱣ ᱠᱮᱜᱼᱟ, ᱵᱷᱤᱰᱤᱭᱳ ᱠᱚ ᱧᱮᱞ, ᱚᱱᱠᱟ ᱫᱚ ᱵᱟᱝᱟ᱾ ᱚᱱᱟ ᱞᱟᱹᱜᱤᱫ ᱛᱮ ᱢᱤᱫᱴᱟᱝ ᱥᱤᱥᱴᱮᱢ ᱢᱮᱱᱟᱜᱼᱟ ᱥᱮ, ᱢᱮᱱᱫᱚ ᱱᱚᱣᱟ ᱜᱟᱭᱤᱰᱞᱟᱭᱤᱱ ᱥᱴᱨᱟᱭᱤᱠ ᱢᱮᱱᱟᱜᱼᱟ, ᱦᱮᱸ ᱥᱮ? ᱚᱱᱠᱟ ᱢᱟ ᱡᱚᱛᱚ ᱦᱚᱲ ᱦᱩᱱᱟᱹᱝ ᱠᱚ ᱤᱭᱩᱴᱩᱵᱟᱨ ᱠᱚ ᱵᱮᱱᱟᱣ ᱠᱟᱜᱼᱟ᱾ ᱛᱚ ᱢᱮᱦᱱᱚᱛ ᱢᱤᱫᱴᱟᱝ ᱫᱚᱨᱠᱟᱨᱚᱜ ᱠᱟᱱᱟ᱾ ᱚᱠᱚᱭ ᱢᱮᱦᱱᱚᱛᱟ ᱩᱱᱤ ᱜᱮ ᱯᱩᱭᱥᱟᱹᱭ ᱠᱟᱢᱟᱣᱟ, ᱚᱠᱚᱭ ᱵᱟᱭ ᱢᱮᱦᱱᱚᱛᱟ ᱩᱱᱤ ᱫᱚ ᱵᱟᱭ ᱧᱟᱢᱟ᱾ ᱠᱟᱛᱷᱟ ᱫᱚ ᱱᱚᱣᱟ ᱠᱟᱱᱟ᱾ ᱛᱚ ᱴᱷᱤᱠ ᱜᱮᱭᱟ, ᱛᱮᱦᱮᱧ ᱱᱚᱣᱟ ᱡᱚᱱᱰᱨᱟ ᱜᱚᱰᱟ ᱨᱮ ᱡᱟᱹᱥᱛᱤ ᱵᱟᱝ ᱵᱷᱚᱪᱚᱲ ᱵᱷᱚᱪᱚᱲ ᱠᱟᱛᱮ ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫᱮᱜᱼᱟ᱾ ᱟᱨ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ, ᱱᱤᱦᱟᱹᱛ ᱟᱯᱮ ᱠᱚᱢᱮᱱᱴ ᱛᱟᱵᱚᱱ ᱯᱮ, ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ᱾ ᱟᱨ ᱪᱮᱱᱮᱞ ᱨᱮᱯᱮ ᱱᱟᱣᱟ ᱠᱷᱟᱱ ᱪᱮᱱᱮᱞ ᱥᱟᱵᱥᱠᱨᱟᱭᱤᱵ ᱟᱞᱚ ᱯᱮ ᱦᱤᱲᱤᱧᱟ᱾ ᱱᱚᱝᱠᱟ ᱜᱮ ᱟᱯᱮ ᱥᱟᱯᱳᱨᱴ ᱟᱨ ᱫᱩᱞᱟᱹᱲ ᱤᱢᱟᱹᱧ ᱯᱮ᱾ ᱛᱚ ᱥᱟᱱᱟᱢ ᱠᱚ ᱛᱟᱦᱮᱸ ᱞᱮᱱ ᱠᱟᱱᱟ ᱟᱹᱞᱤᱧ ᱯᱟᱦᱴᱟ ᱥᱮᱫ ᱠᱷᱚᱱ ᱢᱩᱪᱟᱹᱫ᱾